ᱡᱚᱦᱟᱨ ᱜᱮ᱾ ᱱᱚᱣᱟ ᱢᱤᱥᱚᱱ ᱥᱟᱱᱛᱟᱞ ᱦᱩᱞ 2025 ᱜᱟᱫᱮᱞ ᱨᱤᱱ ᱵᱚᱭᱦᱟ ᱢᱤᱥᱤ ᱠᱚ, ᱥᱟᱶᱛᱟ ᱫᱩᱞᱟᱹᱲᱤᱭᱟᱹ, ᱵᱤᱪᱟᱹᱨᱤᱭᱟᱹ, ᱞᱟᱲᱟᱣᱤᱭᱟᱹ, ᱟᱹᱭᱩᱨᱤᱭᱟᱹ ᱟᱨ ᱡᱟᱦᱟᱸ ᱡᱚᱲᱟᱣ ᱢᱮᱱᱟᱜ ᱵᱚᱱ ᱥᱟᱱᱟᱢ ᱠᱚ, ᱟᱵᱚᱣᱟᱜ ᱚᱞᱪᱤᱠᱤ ᱥᱟᱱᱛᱟᱲᱤ ᱟᱲᱟᱝ ᱛᱮᱦᱮᱧᱟᱜ ᱢᱮᱥᱮᱡᱽ ᱫᱚ ᱦᱩᱭᱩᱜ ᱠᱟᱱᱟ ᱞᱮᱝᱜᱩᱭᱮᱡᱽ ᱮᱱᱰ ᱥᱠᱨᱤᱯᱴ ᱪᱮᱛᱟᱱ ᱨᱮ᱾ ᱚᱞᱪᱤᱠᱤ ᱥᱠᱨᱤᱯᱴ ᱟᱨ ᱟᱵᱚᱣᱟᱜ ᱥᱟᱱᱛᱟᱲᱤ ᱞᱮᱝᱜᱩᱭᱮᱡᱽ ᱪᱮᱛᱟᱱ ᱨᱮ ᱛᱤᱱᱟᱹᱜ ᱜᱟᱱ ᱱᱤᱦᱟᱹᱛᱤ ᱞᱟᱹᱠᱛᱤᱭᱟᱱ ᱡᱤᱱᱤᱥ ᱤᱧ ᱞᱟᱹᱭ ᱟᱵᱚᱱᱟ᱾ ᱚᱞᱪᱤᱠᱤ ᱪᱮᱫ ᱠᱟᱱᱟ ᱟᱨ ᱟᱵᱚᱣᱟᱜ ᱥᱟᱱᱛᱟᱲᱤ ᱟᱲᱟᱝ ᱥᱟᱶᱛᱮ ᱫᱤᱠᱩ ᱟᱲᱟᱝ ᱡᱟᱦᱟᱸ ᱢᱮᱱᱟᱜᱼᱟ, ᱮᱴᱟᱜ ᱟᱲᱟᱝ ᱠᱚ ᱪᱮᱫ ᱠᱟᱱᱟ᱾ ᱟᱨ ᱱᱚᱣᱟ ᱢᱮᱥᱮᱡᱽ ᱫᱚ ᱱᱟᱦᱟᱜ ᱢᱟᱱᱮ ᱠᱮᱵᱚᱞ ᱥᱟᱱᱛᱟᱲᱤ ᱟᱲᱟᱝ ᱵᱟᱝᱢᱟ ᱡᱟᱱᱟᱢ ᱟᱲᱟᱝ ᱛᱮ ᱵᱟᱝ ᱠᱟᱛᱮ ᱢᱟᱞᱴᱤᱞᱤᱝᱜᱩᱣᱟᱞ, ᱟᱭᱢᱟ ᱟᱲᱟᱝ ᱛᱮ ᱱᱟᱦᱟᱜ ᱤᱧ ᱢᱮᱥᱮᱡᱽ ᱤᱧ ᱮᱢᱟ ᱵᱚᱱᱟ᱾ ᱱᱚᱰᱮ ᱧᱮᱞ ᱟᱵᱚ ᱪᱤᱠᱤ ᱢᱟᱞᱟ ᱡᱟᱦᱟᱸ ᱢᱮᱱᱟᱜᱼᱟ, ᱟᱨ ᱪᱤᱠᱤ ᱢᱟᱞᱟ ᱛᱤᱱᱟᱹᱜ ᱯᱟᱨᱴ ᱛᱮ ᱦᱟᱹᱴᱤᱧ ᱟᱠᱟᱱᱟ᱾ ᱱᱚᱣᱟ ᱫᱚ ᱦᱩᱭᱱᱟ ᱯᱟᱨᱟᱞᱮᱞ ᱞᱟᱭᱤᱱ ᱵᱟ ᱫᱷᱟᱹᱲ᱾ ᱚ, ᱚᱛ, ᱚ, ᱚᱝ, ᱚᱞ᱾ ᱱᱚᱣᱟ ᱫᱚ ᱢᱤᱫᱴᱟᱝ ᱫᱷᱟᱹᱲ ᱠᱟᱱᱟ᱾ ᱱᱚᱝᱠᱟᱛᱮ ᱯᱷᱟᱥᱴ ᱫᱷᱟᱹᱲ, ᱥᱮᱠᱮᱱᱰ ᱫᱷᱟᱹᱲ, ᱛᱷᱟᱨᱰ ᱫᱷᱟᱹᱲ, ᱯᱷᱳᱨᱛᱷ ᱫᱷᱟᱹᱲ, ᱯᱷᱤᱯᱛᱷ ᱫᱷᱟᱹᱲ, ᱥᱤᱠᱥᱛᱷ, ᱥᱮᱵᱷᱮᱱᱛᱷ, ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ ᱯᱷᱟᱨᱠᱟ ᱦᱚᱫ ᱢᱮᱱᱟᱜᱼᱟ᱾ ᱱᱚᱣᱟ ᱦᱩᱭᱱᱟ ᱫᱷᱟᱹᱲ᱾ ᱴᱳᱴᱟᱞ ᱥᱟᱛᱴᱤ ᱫᱷᱟᱹᱲ ᱵᱟᱝᱢᱟ ᱞᱟᱭᱤᱱ ᱢᱮᱱᱟᱜᱼᱟ᱾ ᱚᱱᱠᱟᱜᱮ ᱠᱚᱞᱚᱢ ᱢᱮᱱᱟᱜᱼᱟ ᱯᱟᱸᱪᱴᱤ᱾ ᱱᱚᱣᱟ ᱨᱟᱦᱟ ᱟᱲᱟᱝ ᱯᱷᱟᱥᱴ ᱠᱚᱞᱚᱢ ᱫᱚᱵᱚ ᱢᱮᱛᱟᱜ ᱠᱟᱱᱟ ᱨᱟᱦᱟ ᱟᱲᱟᱝ ᱚᱞ᱾ ᱟᱨ ᱱᱚᱛᱮ ᱡᱟᱦᱟᱸ ᱛᱟᱦᱮᱸᱭᱮᱱᱟ second, third, fourth, fifth ᱠᱚᱞᱚᱢ, ᱥᱮᱠᱮᱱᱰ ᱠᱚᱞᱚᱢ, ᱛᱷᱟᱨᱰ ᱠᱚᱞᱚᱢ, ᱯᱷᱳᱨᱛᱷ ᱠᱚᱞᱚᱢ, ᱯᱷᱤᱯᱛᱷ ᱠᱚᱞᱚᱢ, ᱱᱚᱣᱟ ᱫᱚ ᱦᱮᱡ ᱮᱱᱟ ᱠᱮᱪᱮᱫ ᱟᱲᱟᱝ ᱚᱞ ᱠᱟᱱᱟ᱾ ᱥᱮᱠᱮᱱᱰ ᱠᱚᱞᱚᱢ ᱨᱮ ᱡᱟᱦᱟᱸ ᱠᱚ ᱛᱟᱦᱮᱸᱭᱮᱱᱟ ᱛᱷᱟᱨ, ᱠᱚᱞᱚᱢ ᱫᱚ ᱢᱮᱛᱟᱜ ᱠᱟᱱᱟ ᱛᱷᱟᱨ᱾ ᱥᱮᱠᱮᱱᱰ ᱛᱷᱟᱨ ᱨᱮ ᱡᱟᱦᱟᱸ ᱠᱚ ᱛᱟᱦᱮᱸᱭᱮᱱᱟ ᱩᱱᱠᱩ ᱫᱚᱠᱚ ᱢᱮᱛᱟ ᱠᱚ ᱠᱟᱱᱟ, ᱩᱱᱠᱩ ᱫᱚᱵᱚ ᱢᱮᱛᱟ ᱠᱚᱣᱟ ᱯᱟᱨᱦᱟᱲ ᱠᱮᱪᱮᱫ ᱟᱲᱟᱝ ᱚᱞ᱾ ᱛᱮᱥᱟᱨ ᱛᱷᱟᱨ, ᱛᱷᱟᱨᱰ ᱠᱚᱞᱚᱢ ᱨᱮ ᱡᱟᱦᱟᱸᱭ ᱠᱚ ᱛᱟᱦᱮᱸᱭᱮᱱᱟ ᱛᱟᱹᱯᱩᱜ ᱠᱮᱪᱮᱫ ᱟᱲᱟᱝ ᱚᱞ᱾ ᱚ, ᱟᱡ, ᱤ, ᱩᱫ, ᱮᱲ, ᱩᱵ, ᱩᱱᱠᱩ᱾ ᱟᱨ ᱯᱩᱱᱟᱜ ᱛᱷᱟᱨ ᱵᱟᱝᱢᱟ ᱯᱷᱳᱨᱛᱷ ᱠᱚᱞᱚᱢ ᱨᱮ ᱡᱟᱦᱟᱸ ᱠᱚ ᱛᱟᱦᱮᱸᱭᱮᱱᱟ, ᱩᱱᱠᱩ ᱫᱚᱠᱚ ᱦᱩᱭᱱᱟ ᱨᱟᱲᱟᱝ ᱟᱲᱟᱝ ᱚᱞ᱾ ᱚᱝ, ᱟᱢ, ᱤᱧ, ᱩᱬ, ᱮᱱ, ᱚᱝ᱾ ᱚᱱᱠᱟᱜᱮ ᱯᱷᱤᱯᱛᱷ ᱠᱚᱞᱚᱢ ᱵᱟᱝᱟ ᱢᱚᱬᱮᱭᱟᱜ ᱛᱷᱟᱨ ᱨᱮ ᱡᱟᱦᱟᱸᱭ ᱠᱚ ᱛᱟᱦᱮᱸᱭᱮᱱᱟ, ᱩᱱᱠᱩ ᱦᱩᱭᱱᱟ ᱡᱮᱴᱞᱮᱫ ᱠᱮᱪᱮᱫ ᱟᱲᱟᱝ ᱚᱞ᱾ ᱱᱩᱠᱩ ᱞᱟᱥᱴ ᱨᱮᱠᱚ ᱛᱟᱦᱮᱸᱭᱮᱱᱟ ᱢᱩ ᱴᱩᱰᱟᱹᱜ, ᱜᱩᱞᱩ ᱴᱩᱰᱟᱹᱜ, ᱨᱮᱞᱟ ᱯᱷᱟᱨᱠᱟ ᱚᱦᱚᱫ᱾ ᱱᱩᱠᱩ ᱚᱞᱪᱤᱠᱤ ᱨᱮ ᱡᱚ ᱯᱟᱸᱪᱴᱤ ᱠᱚᱞᱚᱢ, ᱥᱟᱛᱴᱤ ᱞᱟᱭᱤᱱ, ᱢᱚᱬᱮ ᱜᱚᱴᱟᱝ ᱛᱷᱟᱨ, ᱮᱭᱟᱭ ᱜᱚᱴᱟᱝ ᱫᱷᱟᱹᱲ᱾ ᱱᱩᱠᱩ ᱱᱚᱰᱮ ᱤᱧ ᱯᱤᱠᱪᱳᱨᱤᱭᱟᱞ ᱨᱤᱯᱨᱮᱡᱮᱱᱴᱮᱥᱚᱱ ᱤᱧ ᱟᱹᱜᱩ ᱟᱠᱟᱫᱼᱟ᱾ ᱯᱨᱮᱠᱴᱤᱠᱟᱞ ᱠᱮᱥ ᱨᱮᱫᱚ ᱚᱠᱟ ᱞᱮᱠᱟ ᱵᱚ ᱴᱷᱤᱠᱟᱹ ᱫᱟᱲᱮᱭᱟᱜᱼᱟ? ᱯᱨᱮᱠᱴᱤᱠᱟᱞ ᱫᱚ ᱦᱩᱭᱩᱜ ᱠᱟᱱᱟ ᱚᱠᱟ ᱛᱷᱤᱣᱨᱤ ᱢᱤᱫᱴᱟᱝ ᱡᱤᱱᱤᱥ ᱦᱚᱸ ᱵᱷᱮᱜᱟᱨ ᱜᱮᱭᱟ, ᱛᱷᱮᱥᱤᱥ ᱪᱮᱛᱟᱱ ᱨᱮ ᱡᱟᱦᱟᱸ ᱪᱟᱞᱟᱜ ᱠᱟᱱᱟ᱾ ᱯᱨᱮᱠᱴᱤᱠᱟᱞ ᱫᱚ ᱦᱩᱭᱱᱟ ᱟᱠᱥᱚᱱ ᱪᱮᱛᱟᱱ ᱨᱮ᱾ ᱪᱮᱧᱡᱚᱜᱼᱟ ᱚᱠᱟ ᱞᱮᱠᱟ ᱨᱮᱜᱮ᱾ ᱟᱵᱚ, ᱱᱚᱣᱟ ᱫᱚ ᱱᱚᱣᱟ ᱞᱟᱹᱜᱤᱫ ᱢᱮᱥᱮᱡᱽ ᱫᱚ ᱵᱮᱱᱟᱜ ᱠᱟᱱᱟ, ᱟᱵᱚ ᱡᱟᱦᱟᱸ ᱥᱮᱪᱮᱫᱚᱜ ᱠᱟᱱᱟ ᱠᱚ ᱯᱟᱹᱴᱷᱩᱣᱟᱹ ᱠᱚᱲᱟ ᱠᱚ ᱞᱟᱹᱜᱤᱫ᱾ ᱡᱟᱹᱥᱛᱤ ᱫᱚᱠᱚ ᱦᱩᱭᱱᱟ ᱵᱤᱞᱳ 40 ᱤᱭᱟᱨᱥ, ᱵᱟᱝᱢᱟ ᱵᱤᱞᱳ 50 ᱤᱭᱟᱨᱥ, 50 ᱵᱚᱨᱥᱚ ᱠᱷᱚᱱ ᱞᱟᱛᱟᱨ ᱠᱚ ᱞᱟᱹᱜᱤᱫ ᱱᱚᱣᱟ ᱢᱮᱥᱮᱡᱽ ᱫᱚ ᱮᱢᱚᱜᱚᱜ ᱠᱟᱱᱟ᱾ ᱴᱷᱤᱠᱟᱹᱭ ᱢᱟᱵᱚ, ᱟᱵᱚ ᱚᱞ ᱪᱤᱠᱤ ᱥᱠᱨᱤᱯᱴ ᱟᱨ ᱡᱟᱱᱟᱢ ᱟᱲᱟᱝ, ᱢᱟᱫᱟᱨ ᱴᱟᱝ ᱟᱨ ᱢᱟᱫᱟᱨ ᱞᱮᱝᱜᱩᱭᱮᱡᱽ ᱟᱨ ᱚᱫᱟᱨ ᱞᱮᱝᱜᱩᱭᱮᱡᱽ ᱡᱟᱦᱟᱸ ᱛᱟᱦᱮᱸᱭᱮᱱᱟ, ᱩᱱᱠᱩ ᱵᱷᱤᱛᱨᱤ ᱨᱮ ᱯᱷᱟᱨᱟᱠ, ᱰᱤᱯᱷᱟᱨᱮᱱᱥ ᱪᱮᱫ ᱟᱨ ᱫᱟᱲᱮ ᱪᱮᱫ, ᱚᱱᱟ ᱵᱚ ᱴᱷᱤᱠᱟᱹᱭ ᱢᱟ᱾ ᱟᱨ ᱯᱨᱮᱠᱴᱤᱠᱟᱞ ᱯᱷᱤᱞᱰ ᱨᱮ, ᱵᱟᱝᱢᱟ ᱜᱨᱟᱣᱩᱱᱰ ᱨᱮ, ᱡᱮᱛᱮ ᱵᱮᱲᱮ ᱱᱤᱛᱚᱜ ᱫᱚ ᱞᱟᱹᱲᱦᱟᱹᱭ ᱠᱟᱱᱟ, ᱠᱟᱞᱪᱟᱨ ᱨᱮᱭᱟᱜ ᱞᱟᱹᱲᱦᱟᱹᱭ ᱪᱟᱹᱞᱩ ᱟᱠᱟᱱᱟ, ᱴᱨᱮᱰᱤᱥᱚᱱ ᱨᱮᱭᱟᱜ ᱞᱟᱹᱲᱦᱟᱹᱭ ᱪᱟᱹᱞᱩ ᱟᱠᱟᱱᱟ, ᱥᱤᱵᱤᱞᱟᱭᱡᱮᱥᱚᱱ ᱨᱮᱭᱟᱜ ᱞᱟᱹᱲᱦᱟᱹᱭ ᱠᱟᱱᱟ, ᱞᱮᱝᱜᱩᱭᱮᱡᱽ ᱨᱮᱭᱟᱜ ᱞᱟᱹᱲᱦᱟᱹᱭ, ᱫᱤᱥᱚᱢ ᱨᱮᱭᱟᱜ ᱞᱟᱹᱲᱦᱟᱹᱭ ᱠᱟᱱᱟ, ᱪᱤᱱᱛᱟᱹ ᱫᱷᱟᱨᱟ ᱨᱮᱭᱟᱜ ᱞᱟᱹᱲᱦᱟᱹᱭ ᱠᱟᱱᱟ᱾ ᱚᱱᱟ ᱞᱮᱠᱟᱛᱮ ᱟᱵᱚ ᱵᱚ ᱥᱟᱯᱲᱟᱣᱮᱫ ᱠᱚᱣᱟ, ᱯᱨᱤᱯᱟᱨᱮᱥᱚᱱᱮᱫ ᱠᱚᱣᱟ ᱟᱵᱚᱨᱮᱱ ᱦᱩᱞᱜᱟᱹᱨᱤᱭᱟᱹ ᱵᱚᱭᱦᱟ ᱠᱚ᱾ ᱱᱚᱣᱟ ᱡᱟᱦᱟᱱᱟᱜ, ᱱᱚᱣᱟ ᱠᱟᱹᱴᱩᱵ ᱛᱮ, ᱱᱚᱣᱟ ᱡᱟᱦᱟᱸ ᱨᱟᱭᱤᱴ ᱦᱮᱱᱰ ᱠᱟᱱᱟ, ᱚᱸᱰᱮᱧ ᱚᱞ ᱟᱠᱟᱫᱼᱟ, ᱨᱟᱭᱤᱴ ᱦᱮᱱᱰ ᱵᱟᱭ ᱧᱮᱞ ᱴᱷᱤᱠ ᱠᱟᱱᱟ, ᱨᱟᱭᱤᱴ ᱦᱮᱱᱰ, ᱡᱚᱡᱚᱢ ᱛᱤᱭᱟᱜ ᱛᱤ ᱛᱟᱞᱠᱷᱟ, ᱟᱨ ᱱᱚᱣᱟ ᱠᱟᱹᱴᱩᱵ ᱤᱧ ᱨᱤᱯᱨᱮᱡᱮᱱᱴ ᱟᱠᱟᱫᱼᱟ᱾ ᱱᱚᱣᱟ 35ᱴᱤ ᱥᱠᱨᱤᱯᱴ ᱛᱤ ᱠᱟᱹᱴᱩᱵ ᱛᱤᱧ ᱟᱹᱜᱩᱭᱮᱫᱼᱟ᱾ ᱴᱷᱤᱠᱟᱹᱭᱟ ᱵᱚ, ᱮᱱ ᱮᱱᱟᱝ ᱩᱫᱩᱜ ᱫᱟᱲᱮᱭᱟᱜᱼᱟ ᱵᱚ᱾ ᱡᱮᱛᱮ ᱵᱮᱲᱮ ᱚᱱᱟ ᱯᱨᱮᱠᱴᱤᱠᱟᱞᱤ ᱵᱟᱭ ᱦᱤᱡᱩᱜ ᱠᱟᱱᱟ, ᱛᱷᱤᱭᱳᱨᱤ ᱨᱮᱜᱮ ᱛᱟᱦᱮᱱ ᱠᱟᱱᱟ, ᱱᱚᱛᱷᱤᱝ ᱠᱮᱱ ᱪᱮᱧᱡᱽ, ᱪᱮᱫ ᱦᱚᱸ ᱵᱟᱭ ᱪᱮᱧᱡᱽ, ᱪᱮᱧᱡᱽ ᱵᱟᱭ ᱦᱩᱭ ᱫᱟᱲᱮᱭᱟᱜᱼᱟ᱾ ᱪᱮᱧᱡᱽ ᱢᱤᱱᱥ ᱢᱮᱡᱚᱨ ᱪᱮᱧᱡᱮᱥ, ᱟᱪᱪᱷᱟ, ᱢᱟᱨᱟᱝ ᱢᱟᱨᱟᱝ ᱰᱟᱭᱱᱟᱢᱤᱠ ᱪᱮᱧᱡᱮᱥ, ᱚᱱᱮ ᱚᱱᱟ ᱥᱚᱢᱵᱷᱚᱵ ᱵᱟᱭ ᱦᱩᱭᱩᱜᱼᱟ᱾